ᱜᱩᱡᱽᱨᱟᱴ ᱨᱮᱱᱟᱜ ᱢᱳᱰᱵᱤ ᱠᱮᱵᱚᱞ ᱵᱨᱤᱡᱽ ᱟᱪᱠᱟ ᱜᱮ ᱨᱟᱹᱯᱩᱫ ᱮᱱᱟ, ᱡᱟᱦᱟᱸ ᱨᱮ ᱟᱹᱰᱤ ᱜᱟᱱ ᱦᱚᱲ ᱱᱚᱣᱟ ᱱᱟᱹᱭ ᱨᱮᱠᱚ ᱰᱩᱵᱩᱡ ᱟᱠᱟᱱᱟ᱾ ᱢᱮᱱᱫᱚ ᱵᱟᱰᱟᱭ ᱧᱟᱢ ᱟᱠᱟᱱᱟ ᱡᱮ ᱵᱨᱤᱡᱽ 5 ᱢᱟᱦᱟ ᱢᱟᱲᱟᱝ ᱨᱮ ᱵᱮᱱᱟᱣ ᱞᱟᱹᱜᱤᱫ ᱛᱮᱠᱚ ᱡᱷᱤᱡ ᱞᱮᱫ ᱛᱟᱦᱮᱱᱟ, ᱟᱨ ᱴᱷᱤᱠ ᱚᱱᱠᱟ ᱜᱮ ᱢᱮᱱᱫᱚ ᱦᱚᱞᱟ ᱵᱨᱤᱡᱽ ᱨᱮ ᱦᱚᱲ ᱪᱷᱩᱴᱤ ᱢᱟᱱᱟᱣ ᱞᱟᱹᱜᱤᱫ ᱛᱮᱠᱚ ᱥᱮᱴᱮᱨ ᱟᱠᱟᱱ ᱛᱟᱦᱮᱸᱫ᱾ ᱢᱮᱱᱫᱚ ᱟᱭᱢᱟ ᱫᱤᱱ ᱛᱟᱭᱚᱢ, 7 ᱪᱟᱸᱫᱚ ᱛᱟᱭᱚᱢ ᱵᱨᱤᱡᱽ ᱡᱷᱤᱡ ᱮᱱ ᱛᱟᱭᱚᱢ ᱦᱚᱲ ᱠᱚ ᱚᱸᱰᱮ ᱥᱮᱞᱯᱷᱤ ᱦᱟᱛᱟᱣ ᱞᱟᱹᱜᱤᱫ ᱠᱚ ᱥᱮᱱ ᱞᱮᱱ ᱛᱟᱦᱮᱸᱫ, ᱟᱨ ᱩᱱ ᱚᱠᱛᱚ ᱜᱮ ᱱᱚᱣᱟ ᱜᱷᱚᱴᱚᱱ ᱥᱮ ᱵᱮᱜᱷᱚᱴᱚᱱ ᱦᱩᱭ ᱟᱠᱟᱱᱟ, ᱡᱟᱦᱟᱸ ᱠᱷᱟᱹᱛᱤᱨ ᱛᱮ ᱟᱭᱢᱟ ᱜᱟᱱ ᱦᱚᱲ ᱠᱚ ᱜᱚᱡ ᱜᱩᱨ ᱟᱠᱟᱱᱟ, ᱟᱭᱢᱟ ᱜᱟᱱ ᱦᱚᱲ ᱱᱤᱛ ᱠᱚ ᱟᱫ ᱟᱠᱟᱱᱟ᱾ ᱱᱤᱛ ᱦᱚᱸ ᱞᱮᱠᱷᱟ ᱡᱚᱠᱷᱟ ᱵᱟᱹᱲᱛᱤ ᱪᱟᱞᱟᱜ ᱠᱟᱱ ᱜᱮᱭᱟ ᱜᱚᱡ ᱜᱩᱨ ᱨᱮᱱᱟᱜ᱾ ᱟᱨ ᱱᱚᱣᱟ ᱵᱟᱵᱚᱛ ᱛᱮᱜᱮ ᱫᱩᱠ ᱮ ᱥᱚᱫᱚᱨ ᱠᱟᱫᱟ ᱵᱮᱝᱜᱚᱞ ᱥᱤᱮᱢ ᱢᱚᱢᱚᱛᱟ ᱵᱮᱱᱟᱨᱡᱤ᱾ ᱜᱩᱡᱽᱨᱟᱴ ᱨᱮᱱᱟᱜ ᱢᱚᱨᱵᱤ ᱠᱮᱵᱚᱞ ᱵᱨᱤᱡᱽ 142 ᱥᱮᱨᱢᱟ ᱢᱟᱨᱮ ᱥᱟᱥᱯᱮᱱᱥᱚᱱ ᱵᱨᱤᱡᱽ ᱠᱟᱱᱟ, ᱡᱟᱦᱟᱸ ᱫᱚ ᱟᱪᱠᱟ ᱦᱚᱞᱟ ᱪᱟᱞᱟᱣᱮᱱ ᱧᱤᱫᱟᱹ ᱨᱟᱹᱯᱩᱫ ᱮᱱᱟ᱾ ᱱᱚᱣᱟ ᱨᱟᱹᱯᱩᱫ ᱨᱮ ᱵᱟᱲᱟᱭ ᱧᱟᱢ ᱟᱠᱟᱱᱟ ᱡᱮ 400 ᱠᱷᱚᱱᱟᱜ 500 ᱦᱚᱲ ᱚᱱᱟ ᱵᱨᱤᱡᱽ ᱨᱮᱠᱚ ᱛᱟᱦᱮᱸ ᱠᱟᱱᱟ᱾ ᱵᱟᱲᱟᱭ ᱧᱟᱢ ᱟᱠᱟᱱᱟ ᱡᱮ 130 ᱜᱚᱴᱟᱝ ᱦᱚᱲ ᱠᱚ ᱵᱚᱸᱜᱟ ᱛᱟᱞᱟᱣ ᱟᱠᱟᱱᱟ᱾ ᱱᱩᱠᱩ ᱡᱟᱦᱟᱸ 400 ᱠᱷᱚᱱᱟᱜ 500 ᱜᱚᱴᱟᱝ ᱦᱚᱲ ᱚᱱᱟ ᱵᱨᱤᱡᱽ ᱨᱮᱠᱚ ᱫᱮᱡ ᱠᱟᱱ ᱛᱟᱦᱮᱱᱟ, ᱡᱟᱦᱟᱸ ᱟᱪᱠᱟ ᱨᱟᱹᱯᱩᱫ ᱮᱱᱛᱮ ᱥᱟᱱᱟᱢ ᱞᱟᱛᱟᱨ ᱨᱮ ᱛᱟᱦᱮᱸ ᱠᱟᱱ ᱜᱟᱝ ᱱᱟᱹᱭ ᱨᱮᱠᱚ ᱠᱷᱟᱸᱡᱚᱭᱮᱱᱟ, ᱡᱟᱦᱟᱸ ᱠᱷᱟᱹᱛᱤᱨ ᱛᱮ ᱚᱸᱰᱮ ᱦᱚᱲ ᱟᱸᱰᱟ ᱴᱟᱯᱟ ᱱᱟᱠᱚ ᱟᱨ ᱱᱤᱡᱮᱨ ᱱᱤᱡᱮᱨ ᱧᱤᱧᱤᱨ ᱠᱚ ᱪᱷᱩᱴᱟᱹᱣ ᱮᱱᱟ᱾ ᱟᱨ ᱟᱹᱰᱤ ᱜᱟᱱ ᱦᱚᱲ ᱡᱟᱦᱟᱸᱭ ᱫᱟᱜ ᱠᱷᱚᱱᱟᱜ ᱵᱟᱝ ᱠᱚ ᱨᱟᱠᱟᱵ ᱫᱟᱲᱮᱭᱟᱫᱟ, ᱩᱱᱠᱩ ᱫᱚ ᱚᱸᱰᱮ ᱠᱚ ᱵᱚᱸᱜᱟ ᱛᱟᱞᱟᱭᱮᱱᱟ᱾ ᱥᱟᱶ ᱥᱟᱶᱛᱮ ᱧᱮᱞ ᱧᱟᱢ ᱟᱠᱟᱱᱟ ᱡᱮ ᱠᱤᱪᱷᱤ ᱜᱟᱱ ᱦᱚᱲ ᱯᱟᱭᱨᱟᱜ ᱯᱟᱭᱨᱟᱜ ᱛᱮ ᱱᱤᱡᱮᱨ ᱡᱤᱣᱤ ᱵᱟᱧᱪᱟᱣ ᱞᱟᱹᱜᱤᱫ ᱛᱮ ᱫᱷᱟᱨᱮ ᱠᱚ ᱪᱟᱞᱟᱣ ᱠᱟᱱᱟ᱾ ᱵᱟᱲᱟᱭ ᱧᱟᱢ ᱟᱠᱟᱱ ᱛᱟᱦᱮᱱᱟ ᱡᱮ ᱚᱱᱟ ᱱᱟᱹᱭ ᱨᱮ ᱱᱩᱱᱟᱹᱜ ᱜᱟᱱ ᱦᱚᱲ ᱠᱚ ᱟᱪᱠᱟ ᱧᱩᱨ ᱮᱱᱟ ᱢᱤᱫ ᱫᱷᱟᱣ ᱛᱮ, ᱡᱟᱦᱟᱸ ᱠᱷᱟᱹᱛᱤᱨ ᱛᱮ ᱨᱮᱥᱠᱤᱭᱩ ᱞᱟᱹᱜᱤᱫ ᱛᱮᱦᱚᱸ ᱟᱹᱰᱤ ᱜᱟᱱ ᱮᱴᱠᱮᱴᱚᱬᱮ ᱦᱩᱭᱩᱜ ᱠᱟᱱ ᱛᱟᱦᱮᱱᱟ᱾ ᱵᱟᱲᱟᱭ ᱧᱟᱢ ᱟᱠᱟᱱ ᱛᱟᱦᱮᱱᱟ ᱡᱮ ᱱᱚᱣᱟ ᱡᱟᱦᱟᱸ ᱵᱨᱤᱡᱽ ᱟᱹᱰᱤ ᱫᱤᱱ ᱠᱷᱚᱱ ᱵᱚᱱᱫᱚ ᱛᱟᱦᱮᱸ ᱠᱟᱱᱟ, ᱢᱮᱱᱫᱚ 7 ᱪᱟᱸᱫᱚ ᱠᱷᱚᱱᱟᱜ ᱵᱚᱱᱫᱚ ᱛᱟᱦᱮᱸ ᱠᱟᱱᱟ, ᱢᱮᱱᱠᱷᱟᱱ 5 ᱢᱟᱦᱟ ᱢᱟᱲᱟᱝ ᱨᱮ ᱱᱚᱣᱟ ᱨᱤᱯᱮᱭᱟᱨ ᱞᱟᱹᱜᱤᱫ ᱛᱮ ᱫᱚᱦᱲᱟ ᱫᱷᱟᱣ ᱛᱮᱠᱚ ᱡᱷᱤᱡ ᱞᱮᱫᱟ᱾ इसकी ऑपरेशन रात भर से चल ही रहा है और आर्मी की भी टीम पहुंच गई थी यहाँ पे लगभग रात को 3 बजे। भुज से हम लोग आए हैं, चार हमारे पास ऐसी बोट हैं तो वो लगाई गई हैं अभी। और अभी भी कुछ बॉडीज़ जो हैं अंदर, नदी के अंदर हैं, जो कि हम कोशिश कर रहे हैं कि अगर जो कि रिवर बेड में है उनको निकाला जा सके। यहाँ पे एनडीआरएफ की टीम्स भी लगी हुई हैं, आप जैसे देख सकते हैं 9 से 10 बोट्स उनकी भी हैं, चार बोट हमारी भी लगी हुई हैं और हम लोग के आठ कॉलम हैं जो यहाँ पर अभी ऑपरेशन में शामिल हैं। ᱟᱨ ᱦᱚᱞᱟ ᱥᱤᱸᱜᱮ ᱢᱟᱦᱟ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱦᱚᱲ ᱠᱚᱣᱟᱜ ᱡᱟᱢᱮᱞᱟᱭ ᱧᱮᱞ ᱧᱟᱢ ᱟᱠᱟᱱ ᱛᱟᱦᱮᱱᱟ᱾ ᱥᱟᱶ ᱥᱟᱶᱛᱮ ᱵᱷᱤᱰᱤᱭᱳ ᱨᱮ ᱧᱮᱞ ᱧᱟᱢᱚᱜ ᱠᱟᱱᱟ ᱡᱮ ᱟᱹᱰᱤ ᱜᱟᱱ ᱦᱚᱲ ᱥᱮᱞᱯᱷᱤ ᱦᱟᱛᱟᱣᱮᱫ ᱠᱟᱱ ᱛᱟᱦᱮᱱᱟ ᱠᱚ ᱟᱨ ᱟᱹᱰᱤ ᱜᱟᱱ ᱦᱚᱲ ᱚᱱᱟ ᱵᱨᱤᱡᱽ ᱨᱮᱭᱟᱜ ᱡᱟᱦᱟᱸ ᱛᱟᱨ ᱢᱮᱱᱟᱜ ᱟᱠᱟᱫᱟ, ᱚᱱᱟ ᱦᱚᱸᱠᱚ ᱞᱮᱵᱮᱫᱮᱫ ᱠᱟᱱ ᱛᱟᱦᱮᱱᱟ᱾ ᱡᱟᱦᱟᱸ ᱱᱤᱛ ᱦᱚᱲ ᱠᱚ ᱵᱚᱸᱜᱟ ᱛᱟᱞᱟᱣ ᱠᱟᱱᱟ, ᱱᱚᱣᱟ ᱨᱮᱫᱚ ᱡᱟᱹᱥᱛᱤ ᱠᱟᱛᱮ ᱢᱮᱱᱫᱚ 50 ᱜᱚᱴᱟᱝ ᱫᱚ ᱛᱤᱨᱞᱟᱹ ᱟᱨ ᱜᱤᱫᱽᱨᱟᱹ ᱢᱮᱱᱟᱜ ᱟᱠᱟᱫ ᱠᱚᱣᱟ᱾ ᱱᱚᱣᱟ ᱡᱟᱦᱟᱸ ᱚᱜᱷᱚᱴᱚᱱ ᱜᱷᱚᱴᱚᱱᱟ ᱜᱷᱚᱴᱟᱣ ᱟᱠᱟᱱᱟ, ᱡᱟᱦᱟᱸ ᱨᱮ ᱵᱟᱲᱟᱭᱚᱜ ᱠᱟᱱᱟ ᱡᱮ ᱜᱩᱡᱽᱨᱟᱴ ᱨᱮᱭᱟᱜ ᱢᱳᱨᱵᱤ ᱵᱨᱤᱡᱽ ᱨᱮ ᱯᱟᱸᱪ ᱜᱩᱱ ᱡᱟᱹᱥᱛᱤ ᱦᱚᱲ ᱠᱚ ᱫᱮᱡ ᱠᱟᱱ ᱛᱟᱦᱮᱱᱟ᱾ ᱢᱮᱱ ᱜᱟᱱᱚᱜᱼᱟ ᱡᱮ ᱟᱹᱰᱤ ᱡᱟᱹᱥᱛᱤ ᱞᱳᱰ ᱛᱟᱦᱮᱱ ᱠᱷᱟᱹᱛᱤᱨ ᱛᱮᱜᱮ ᱱᱚᱣᱟ ᱵᱨᱤᱡᱽ ᱫᱚ ᱨᱟᱹᱯᱩᱫ ᱟᱠᱟᱱᱟ᱾ ᱥᱟᱶ ᱥᱟᱶᱛᱮ ᱵᱟᱲᱟᱭ ᱠᱟᱱᱟ ᱡᱮ ᱱᱚᱣᱟ ᱜᱷᱚᱴᱚᱱᱟ ᱨᱮ ᱱᱤᱛ ᱦᱟᱹᱵᱤᱡ ᱛᱮ 30 ᱠᱷᱚᱱ ᱦᱚᱸ ᱡᱟᱹᱥᱛᱤ ᱦᱚᱲ ᱠᱚ ᱜᱷᱟᱹᱞ ᱟᱠᱟᱱᱟ ᱟᱨ 60 ᱜᱚᱴᱟᱝ ᱠᱷᱚᱱ ᱦᱚᱸ ᱡᱟᱹᱥᱛᱤ ᱦᱚᱲ ᱠᱚ ᱟᱫ ᱠᱟᱱᱟ ᱟᱨ ᱩᱱᱠᱩ ᱯᱟᱱᱛᱮ ᱠᱚ ᱞᱟᱹᱜᱤᱫ ᱛᱮ NDRF ᱨᱮᱱ ᱴᱤᱢ ᱥᱮᱴᱮᱨ ᱢᱮᱱᱟᱜ ᱟᱠᱟᱫ ᱠᱚᱣᱟ᱾ ᱱᱤᱛ ᱡᱟᱦᱟᱸ ᱦᱚᱲ ᱠᱚ ᱜᱷᱟᱹᱞ ᱟᱠᱟᱱᱟ, ᱩᱱᱠᱩ ᱦᱚᱲ ᱚᱸᱰᱮᱱᱟᱜ ᱥᱩᱨ ᱦᱚᱥᱯᱤᱴᱟᱞ ᱨᱮᱠᱚ ᱤᱫᱤ ᱟᱠᱟᱫ ᱠᱚᱣᱟ᱾ ᱥᱟᱶ ᱥᱟᱶᱛᱮ ᱵᱟᱲᱟᱭᱚᱜ ᱠᱟᱱᱟ ᱡᱮ ᱚᱱᱟ ᱱᱟᱹᱭ ᱨᱮᱭᱟᱜ ᱡᱟᱦᱟᱸ ᱞᱚᱥᱚᱫ ᱢᱮᱱᱟᱜ ᱟᱠᱟᱫᱟ, ᱚᱱᱟ ᱞᱚᱥᱚᱫ ᱨᱮᱦᱚᱸ ᱟᱹᱰᱤ ᱜᱟᱱ ᱦᱚᱲ ᱠᱚᱣᱟᱜ ᱢᱟᱹᱲᱤ ᱧᱟᱢᱚᱜ ᱠᱟᱱᱟ᱾ ᱱᱤᱛᱚᱜ ᱵᱟᱲᱟᱭ ᱫᱟᱲᱮᱭᱟᱜ ᱠᱟᱱᱟ ᱡᱮ ᱱᱤᱛᱚᱜ ᱡᱟᱦᱟᱸ ᱜᱚᱡ ᱜᱩᱨ ᱨᱮᱭᱟᱜ ᱞᱮᱠᱷᱟ ᱢᱮᱱᱟᱜ ᱟᱠᱟᱫᱟ, ᱚᱱᱟ ᱵᱟᱹᱲᱛᱤ ᱫᱟᱲᱮᱭᱟᱜᱼᱟ᱾ कि अभी सबसे पहले बचाव कार्य चल रहा है। जिस प्रकार से मैंने आपको बताया कि इस प्रकार की कोई घटना जब बनती है, तो राज्य सरकार की सबसे पहली प्राथमिकता लोगों के बचाव कार्य की होती है। बचाव कार्य के साथ साथ उनकी सारवार की जिम्मेदारी सरकार की होती है। राज्य सरकार ने ये दोनों काम बहुत ही जल्द चालू कर लिए। खास तौर पे ये घटना 6:30 बजे बनी, 6:50 से हॉस्पिटल में पेशेंट्स को पहुंचाए गए। जिला तंत्र, राज्य सरकार के द्वारा खास तौर से आसपास के सभी जिलों से एम्बुलेंस, 108 की टीम, डॉक्टर्स की टीम यहाँ पे पहुँचाई गई। और ख़ास तौर पे जिस प्रकार के घटना बनी थी, उसको देखते हुए मुख्यमंत्री श्री ने आसपास के सभी जिलों के हॉस्पिटल्स में सभी प्रकार की तैयारियां करने की सूचना दे ली थी। मोरबी के सभी प्राइवेट हॉस्पिटल्स को सरकार द्वारा सूचना मिली थी कि अस्पताल में कोई भी पेशेंट्स यहाँ से लाया जाए, उनकी ट्रीटमेंट तात्कालिक चालू किया जाए, उसकी जो भी कुछ प्रोसीजर होगी, वो सरकार द्वारा की जाएगी। ᱱᱚᱣᱟ ᱡᱟᱦᱟᱸ ᱵᱨᱤᱡᱽ ᱨᱟᱹᱯᱩᱫ ᱠᱟᱱᱟ, ᱱᱚᱣᱟ ᱵᱟᱵᱚᱛ ᱛᱮᱦᱚᱸ ᱱᱟᱥᱮᱭᱟᱜ ᱵᱚᱱ ᱵᱟᱲᱟᱭ ᱠᱟᱜ ᱞᱮᱜᱮ᱾ ᱱᱚᱣᱟ ᱵᱨᱤᱡᱽ 140 ᱥᱮᱨᱢᱟ ᱢᱟᱲᱟᱝ ᱨᱮᱭᱟᱜ ᱢᱟᱨᱮ ᱵᱨᱤᱡᱽ ᱠᱟᱱᱟ᱾ ᱱᱚᱣᱟ ᱵᱨᱤᱡᱽ ᱫᱚ 765 ᱯᱷᱩᱴ ᱡᱤᱞᱤᱧ ᱢᱮᱱᱟᱜ ᱟᱠᱟᱫᱟ᱾ ᱵᱨᱤᱡᱽ ᱨᱮᱭᱟᱜ ᱩᱰᱷᱟᱹᱣ ᱥᱟᱹᱜᱩᱱ ᱠᱟᱹᱢᱤ ᱦᱚᱨᱟ ᱫᱚ 1879 ᱨᱮ ᱢᱩᱢᱵᱟᱭ ᱨᱮᱱ ᱜᱚᱵᱷᱚᱨᱱᱚᱨ ᱨᱤᱪᱟᱨᱰ ᱴᱮᱢᱯᱮᱞ ᱮ ᱠᱚᱨᱟᱣ ᱞᱮᱫᱟᱭ᱾ ᱱᱚᱣᱟ ᱵᱨᱤᱡᱽ ᱵᱮᱱᱟᱣ ᱨᱮ 3.5 ᱞᱟᱠᱷ ᱴᱟᱠᱟ ᱞᱟᱜᱟᱣ ᱠᱟᱱᱟ ᱟᱨ ᱱᱚᱣᱟ ᱵᱨᱤᱡᱽ ᱵᱮᱱᱟᱣ ᱞᱟᱹᱜᱤᱫ ᱛᱮ ᱤᱝᱞᱮᱱᱰ ᱠᱷᱚᱱᱟᱜ ᱥᱟᱱᱟᱢ ᱥᱟᱢᱟᱱ ᱦᱮᱡ ᱞᱮᱱᱟ᱾ ᱢᱮᱱ ᱜᱟᱱᱚᱜᱼᱟ ᱡᱮ ᱱᱩᱱᱟᱹᱜ ᱢᱟᱨᱮ ᱵᱨᱤᱡᱽ ᱨᱮ ᱟᱨ ᱯᱩᱱ ᱜᱩᱱ ᱡᱟᱹᱥᱛᱤ ᱦᱚᱲ ᱠᱚ ᱫᱮᱡ ᱠᱟᱱ ᱛᱟᱦᱮᱱᱟᱠᱚ, ᱚᱱᱟ ᱠᱷᱟᱹᱛᱤᱨ ᱛᱮᱜᱮ ᱱᱚᱣᱟ ᱚᱜᱷᱚᱴᱚᱱ ᱜᱷᱚᱴᱟᱣ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾